ᱟᱥᱚᱜ ᱟᱹᱧ ᱱᱚᱣᱟ ᱵᱷᱤᱰᱤᱭᱳ ᱯᱮ ᱧᱮᱞ ᱟᱠᱟᱫ ᱜᱮᱭᱟ, ᱢᱮᱱᱫᱚ ᱳᱰᱤᱥᱟ ᱨᱤᱱ ᱥᱟᱱᱛᱟᱲ ᱱᱮᱛᱟ ᱠᱚ ᱟᱨ ᱵᱟᱝᱢᱟ ᱪᱷᱟᱹᱯᱨᱤ ᱱᱮᱛᱟ ᱠᱚᱣᱟᱜ ᱰᱤᱡᱮ ᱰᱟᱱᱥ᱾ ᱱᱚᱝᱠᱟ ᱠᱚ ᱰᱤᱡᱮ ᱰᱟᱱᱥ ᱮᱫ ᱛᱟᱦᱮᱸᱫ, ᱱᱤᱛᱚᱜ ᱨᱤᱱ ᱪᱷᱟᱯᱨᱟ ᱪᱷᱟᱹᱯᱨᱤ ᱠᱚᱦᱚᱸ ᱛᱟᱭᱚᱢ ᱨᱮᱠᱚ ᱧᱩᱨᱩᱜᱼᱟ᱾ ᱢᱮᱱᱫᱚ ᱮᱛᱚᱦᱚᱵ ᱨᱮ ᱮᱱᱮᱡ ᱠᱟᱱᱟᱭ ᱥᱚᱱᱚᱱᱫᱚ ᱢᱟᱨᱰᱤ, ᱤᱱᱟᱹ ᱛᱟᱭᱚᱢ ᱥᱩᱫᱟᱹᱢ ᱢᱟᱨᱰᱤ, ᱤᱱᱟᱹ ᱛᱟᱭᱚᱢ ᱟᱨ ᱢᱤᱫ ᱜᱚᱢᱠᱮ, ᱤᱱᱟᱹ ᱛᱟᱭᱚᱢ ᱮ ᱮᱱᱮᱡ ᱠᱟᱱᱟ ᱪᱚᱠᱨᱚᱫᱷᱚᱨ ᱦᱮᱢᱵᱨᱚᱢ, ᱡᱟᱦᱟᱸ ᱫᱚ ᱵᱤᱡᱮᱰᱤ ᱨᱤᱱ ᱡᱩᱜᱽᱢᱚ ᱥᱚᱢᱯᱟᱫᱚᱠ ᱠᱚ ᱢᱮᱱᱟᱜ ᱟᱠᱟᱫᱮᱭᱟ ᱟᱨ ᱱᱟᱛᱮ ᱥᱟᱨᱱᱟ ᱫᱷᱚᱨᱚᱢ ᱪᱮᱢᱮᱫ ᱟᱥᱲᱟ ᱨᱤᱱ ᱡᱮᱱᱟᱨᱟᱞ ᱥᱮᱠᱨᱮᱴᱟᱨᱤ ᱢᱮᱱᱟᱜ ᱟᱠᱟᱫᱮᱭᱟ᱾ ᱩᱱᱤ ᱪᱚᱠᱨᱚᱫᱷᱚᱨ ᱦᱮᱢᱵᱨᱚᱢ ᱜᱮ ᱟᱥᱮᱠᱟ ᱨᱟᱭᱨᱚᱝᱯᱩᱨ ᱨᱮ ᱟᱵᱚᱣᱟᱜ ᱦᱟᱵᱚᱲ ᱨᱮᱭ ᱯᱟᱲᱟᱣ ᱞᱮᱱᱟ᱾ ᱟᱪᱪᱷᱟ, ᱱᱚᱜᱼᱚᱭ ᱡᱮ ᱥᱴᱮᱡ ᱨᱮᱵᱤᱱ ᱞᱟᱹᱭᱮᱫ ᱛᱟᱦᱮᱸᱫ, ᱦᱮᱸ᱾ ᱰᱤᱡᱮ ᱮᱱᱮᱡ ᱠᱟᱛᱷᱟ, ᱟᱪᱪᱷᱟ, ᱱᱚᱣᱟ ᱰᱤᱡᱮ ᱮᱱᱮᱡ ᱢᱟ ᱟᱹᱵᱤᱱᱟᱜ ᱵᱷᱤᱰᱤᱭᱳ ᱦᱚᱸᱞᱮ ᱧᱮᱞ ᱟᱠᱟᱫ, ᱵᱷᱟᱭᱨᱟᱞ ᱟᱠᱟᱱ ᱜᱮᱭᱟ ᱰᱤᱡᱮ ᱮᱱᱮᱡ᱾ ᱦᱚᱸ, ᱚᱱᱟ ᱫᱚ ᱜᱟᱹᱞᱛᱤ ᱜᱮᱭᱟ, ᱟᱹᱞᱤᱧ ᱦᱚᱸᱞᱤᱧ ᱢᱟᱱᱟᱣ ᱠᱟᱱᱟ᱾ ᱦᱚᱸ, ᱚᱱᱟ ᱫᱚ ᱜᱟᱹᱞᱛᱤ ᱜᱮᱭᱟ, ᱟᱹᱞᱤᱧ ᱦᱚᱸᱞᱤᱧ ᱢᱟᱱᱟᱣ ᱠᱟᱱᱟ᱾ ᱡᱮᱦᱮᱛᱩ ᱚᱱᱟ ᱫᱚ ᱟᱨ ᱢᱤᱫᱴᱮᱱ ᱠᱟᱛᱷᱟ, ᱟᱨ ᱢᱤᱫᱴᱮᱱ ᱱᱚᱣᱟ ᱡᱮ ᱵᱤᱥᱠᱚᱨᱢᱟ ᱵᱚᱸᱜᱟ ᱯᱟᱨᱚᱢ ᱮᱱᱟ, ᱱᱚᱣᱟ ᱨᱮ ᱟᱹᱵᱤᱱᱟᱜ ᱯᱷᱮᱥᱵᱩᱠ ᱯᱳᱥᱴ ᱦᱚᱸᱞᱮ ᱧᱮᱞ ᱟᱠᱟᱫ ᱜᱮᱭᱟ, ᱫᱚ ᱟᱹᱵᱤᱱ ᱦᱚᱸ, ᱴᱷᱤᱠ ᱜᱮᱭᱟ, ᱱᱚᱣᱟ ᱦᱚᱸᱞᱤᱧ ᱵᱷᱤᱰᱤᱭᱳ ᱯᱮ ᱧᱮᱞᱮᱜᱼᱟ, ᱢᱮᱱᱠᱷᱟᱱ ᱪᱮᱱᱮᱞ ᱵᱟᱝ ᱯᱮ ᱥᱟᱵᱥᱠᱨᱟᱭᱤᱵᱮᱜᱼᱟ᱾ ᱢᱟᱲᱟᱝ ᱨᱮ ᱪᱮᱱᱮᱞ ᱥᱟᱵᱥᱠᱨᱟᱭᱤᱵ ᱞᱮᱯᱮ᱾ ᱱᱩᱠᱤᱱ ᱜᱚᱢᱠᱮ ᱫᱚᱠᱤᱱ ᱦᱩᱭᱩᱜ ᱠᱟᱱᱟ ᱡᱟᱦᱟᱸ ᱫᱚ ᱪᱚᱠᱨᱚᱫᱷᱚᱨ ᱦᱮᱢᱵᱨᱚᱢ, ᱱᱩᱠᱤᱱ ᱫᱚ ᱵᱤᱡᱮᱰᱤ ᱨᱮ ᱡᱩᱜᱽᱢᱚ ᱥᱚᱢᱯᱟᱫᱚᱠ ᱠᱚ ᱢᱮᱱᱟᱜ ᱟᱠᱟᱫ ᱠᱤᱱᱟ ᱟᱨ ᱚᱞ ᱤᱱᱰᱤᱭᱟ ᱥᱟᱨᱱᱟ ᱫᱷᱚᱨᱚᱢ ᱪᱮᱢᱮᱫ ᱟᱥᱲᱟ ᱨᱤᱱ ᱡᱮᱱᱟᱨᱟᱞ ᱥᱮᱠᱨᱮᱴᱟᱨᱤ ᱢᱮᱱᱟᱜ ᱟᱠᱟᱫ ᱠᱤᱱᱟ᱾ ᱟᱨ ᱱᱩᱠᱤᱱ ᱜᱚᱢᱠᱮ ᱜᱮ ᱟᱥᱮᱠᱟ ᱨᱟᱭᱨᱚᱝᱯᱩᱨ ᱨᱮ ᱠᱚ ᱱᱮᱣᱛᱟ ᱞᱮᱫ ᱠᱤᱱᱟ᱾ ᱢᱮᱱᱫᱚ ᱚᱸᱰᱮ ᱢᱟᱭᱤᱠ ᱯᱚᱥᱟᱜᱚᱜ ᱜᱮ ᱟᱹᱠᱤᱱ ᱠᱤᱱ ᱵᱷᱟᱥᱚᱬᱮᱫ ᱛᱟᱦᱮᱸ ᱫᱚ, ᱰᱤᱡᱮ ᱮᱱᱮᱡ ᱛᱮ ᱟᱵᱚᱣᱟᱜ ᱥᱚᱢᱟᱡᱽ ᱵᱟᱹᱲᱤᱡᱚᱜ ᱠᱟᱱᱟ, ᱰᱤᱡᱮ ᱛᱮ ᱟᱵᱚ ᱵᱟᱝ ᱵᱚ ᱮᱱᱮᱡᱼᱟ᱾ ᱚᱱᱠᱟᱜᱮ ᱦᱤᱱᱫᱩᱣᱟᱜ ᱵᱚᱸᱜᱟ ᱵᱩᱨᱩ ᱠᱚᱵᱚ ᱵᱟᱹᱜᱤᱭᱟ, ᱢᱟᱭᱤᱠ ᱯᱚᱥᱟᱜᱚᱜ ᱜᱮᱠᱤᱱ ᱵᱷᱟᱥᱚᱬᱮᱫ ᱛᱟᱦᱮᱸ ᱫᱚ᱾ ᱢᱮᱱᱠᱷᱟᱱ ᱟᱹᱠᱤᱱ ᱜᱮ ᱢᱟᱲᱟᱝ ᱨᱮ ᱰᱤᱡᱮ ᱠᱤᱱ ᱮᱱᱮᱡ ᱠᱟᱱᱟ ᱱᱟᱛᱮ, ᱡᱟᱦᱟᱸ ᱫᱚ ᱢᱤᱫ ᱵᱷᱤᱰᱤᱭᱳ ᱵᱷᱟᱭᱨᱟᱞ ᱞᱮᱱᱟ ᱮᱥᱰᱤᱥᱤ ᱨᱮᱱᱟᱝ ᱟᱫᱤ ᱨᱚᱱ ᱯᱨᱳᱜᱨᱟᱢ ᱨᱮ᱾ ᱚᱱᱟ ᱠᱚ ᱠᱩᱠᱞᱤ ᱫᱚᱦᱚᱭᱮᱱ ᱠᱷᱟᱱ ᱪᱚᱠᱨᱚᱫᱷᱚᱨ ᱜᱚᱢᱠᱮ ᱛᱤᱠᱤᱱ ᱤᱠᱟᱹ ᱠᱤᱱ ᱠᱚᱭᱮᱱᱟ ᱟᱨ ᱠᱤᱱ ᱞᱟᱹᱭ ᱠᱮᱜᱼᱟ ᱫᱚ ᱵᱷᱩᱞ ᱩᱛᱟᱹᱨ ᱟᱠᱟᱱᱟ ᱱᱚᱣᱟ ᱫᱚ᱾ ᱟᱪᱪᱷᱟ, ᱱᱚᱜᱼᱚᱭ ᱡᱮ ᱥᱴᱮᱡ ᱨᱮᱵᱤᱱ ᱞᱟᱹᱭᱮᱫ ᱛᱟᱦᱮᱸᱫ, ᱦᱮᱸ᱾ ᱰᱤᱡᱮ ᱮᱱᱮᱡ ᱠᱟᱛᱷᱟ, ᱟᱪᱪᱷᱟ, ᱱᱚᱣᱟ ᱰᱤᱡᱮ ᱮᱱᱮᱡ ᱢᱟ ᱟᱹᱵᱤᱱᱟᱜ ᱵᱷᱤᱰᱤᱭᱳ ᱦᱚᱸᱞᱮ ᱧᱮᱞ ᱟᱠᱟᱫ, ᱵᱷᱟᱭᱨᱟᱞ ᱟᱠᱟᱱ ᱜᱮᱭᱟ ᱰᱤᱡᱮ ᱮᱱᱮᱡ᱾ ᱦᱚᱸ, ᱚᱱᱟ ᱫᱚ ᱜᱟᱹᱞᱛᱤ ᱜᱮᱭᱟ, ᱟᱹᱞᱤᱧ ᱦᱚᱸᱞᱤᱧ ᱢᱟᱱᱟᱣ ᱠᱟᱱᱟ᱾ ᱡᱮᱦᱮᱛᱩ ᱚᱱᱟ ᱫᱚ ᱟᱨ ᱢᱤᱫᱴᱮᱱ ᱠᱟᱛᱷᱟ, ᱟᱨ ᱢᱤᱫᱴᱮᱱ ᱱᱚᱣᱟ ᱡᱮ ᱵᱤᱥᱠᱚᱨᱢᱟ ᱵᱚᱸᱜᱟ ᱯᱟᱨᱚᱢ ᱮᱱᱟ, ᱱᱚᱣᱟ ᱨᱮ ᱟᱹᱵᱤᱱᱟᱜ ᱯᱷᱮᱥᱵᱩᱠ ᱯᱳᱥᱴ ᱦᱚᱸᱞᱮ ᱧᱮᱞ ᱟᱠᱟᱫ ᱜᱮᱭᱟ, ᱫᱚ ᱟᱹᱵᱤᱱ ᱦᱚᱸ, ᱴᱷᱤᱠ ᱜᱮᱭᱟ, ᱱᱚᱣᱟ ᱦᱚᱸᱞᱤᱧ ᱞᱟᱹᱭ ᱠᱟᱱᱟ, ᱡᱮᱦᱮᱛᱩ ᱡᱟᱹᱛᱤ ᱥᱟᱶᱛᱟ ᱨᱮ ᱢᱮᱱᱟᱜ ᱵᱚᱱᱟ, ᱱᱚᱣᱟ ᱞᱟᱹᱜᱤᱫ ᱛᱮ ᱡᱟᱹᱛᱤ ᱥᱟᱶᱛᱟ ᱠᱟᱹᱢᱤ ᱦᱩᱭᱩᱜ ᱠᱟᱱᱟ᱾ ᱡᱮᱦᱮᱛᱩ ᱨᱟᱡᱽᱱᱤᱛᱤ ᱨᱮᱦᱚᱸ ᱢᱮᱱᱟᱜ ᱵᱚᱱᱟ, ᱨᱟᱡᱽᱱᱤᱛᱤ ᱨᱮᱱᱟᱜ ᱢᱤᱫᱴᱤᱡ ᱯᱟᱨᱴ ᱦᱩᱭᱩᱜ ᱠᱟᱱᱟ ᱡᱚᱛᱚ ᱦᱚᱲ ᱥᱟᱞᱟᱜ ᱢᱮᱥᱟ᱾ ᱟᱹᱵᱤᱱᱟᱜ, ᱢᱟᱱᱮ ᱪᱷᱟᱹᱛᱤᱠ ᱥᱟᱞᱟᱜ ᱢᱮᱥᱟ ᱦᱩᱭ ᱟᱵᱚᱱᱟ, ᱟᱹᱵᱤᱱ ᱡᱚᱛᱚ ᱡᱟᱭᱜᱟ ᱜᱮ ᱪᱟᱞᱟᱣ ᱛᱮ ᱦᱩᱭ ᱟᱵᱤᱱᱟ ᱡᱩᱫᱤ ᱵᱤᱱ ᱨᱟᱡᱽᱱᱤᱛᱤ ᱨᱮ ᱢᱮᱱᱟᱜ ᱵᱤᱱᱟ᱾ ᱚᱱᱟ ᱦᱤᱥᱟᱹᱵ ᱛᱮ ᱚᱱᱟ ᱫᱚ ᱵᱟᱵᱚᱱ ᱥᱟᱵᱟ ᱡᱮ ᱟᱞᱮ ᱚᱸᱰᱮ ᱞᱮ ᱪᱟᱞᱟᱣᱮᱱᱟ, ᱢᱚᱛᱞᱚᱵ ᱚᱱᱟ ᱟᱞᱮᱭᱟᱜ ᱠᱟᱱᱟ ᱢᱮᱱᱛᱮ, ᱤᱭᱟᱹ ᱠᱟᱜ ᱞᱮ ᱢᱮᱱᱛᱮ ᱵᱟᱞᱮ ᱤᱭᱟᱹᱭᱟ᱾ ᱛᱚ ᱡᱚᱛᱚ ᱜᱮ ᱦᱩᱭᱩᱜ ᱠᱟᱱᱟ, ᱠᱤᱱᱛᱩ ᱡᱚᱫᱟ ᱱᱚᱣᱟ ᱰᱤᱡᱮ ᱮᱱᱮᱡ ᱵᱤᱱ ᱢᱮᱱ ᱠᱮᱫᱟ, ᱚᱱᱟ ᱫᱚ ᱵᱷᱩᱞ ᱜᱮᱭᱟ᱾ ᱟᱹᱞᱤᱧ ᱚᱱᱟ ᱫᱚᱞᱤᱧ ᱦᱮᱸ ᱥᱤᱠᱟᱹᱨᱚᱜ ᱠᱟᱱᱟ᱾ ᱡᱟᱦᱟᱸ ᱨᱮ ᱟᱵᱚ, ᱟᱹᱞᱤᱧ ᱦᱚᱸ ᱚᱱᱟ ᱡᱤᱱᱤᱥ ᱯᱮᱱᱰᱮᱞ ᱞᱤᱧ ᱢᱮᱱ ᱠᱮᱜᱼᱟ, ᱪᱮᱫᱟᱜ ᱟᱵᱚᱣᱟᱜ ᱫᱚ ᱛᱩᱢᱫᱟᱜ ᱴᱟᱢᱟᱠ ᱪᱚᱲᱪᱚᱲᱤ ᱢᱮᱱᱟᱜᱼᱟ, ᱟᱨ ᱚᱱᱟ ᱨᱮᱜᱮ ᱛᱩᱢᱫᱟᱜ ᱴᱟᱢᱟᱠ ᱪᱚᱲᱪᱚᱲᱤ ᱨᱮᱜᱮ ᱟᱵᱚᱨᱮᱱ ᱵᱚᱸᱜᱟ ᱵᱩᱨᱩ ᱦᱚᱸ ᱢᱮᱱᱟᱜ ᱠᱚᱣᱟ᱾ ᱚᱱᱟ ᱡᱤᱱᱤᱥ ᱞᱤᱧ ᱢᱮᱱ ᱠᱮᱭᱟ ᱡᱮ ᱟᱵᱚ ᱫᱚ ᱟᱵᱚᱣᱟᱜ ᱡᱟᱹᱛᱤ ᱥᱟᱶᱛᱟ ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱡᱟᱦᱟᱸ ᱠᱤᱱ ᱢᱮᱱ ᱟᱠᱟᱫ, ᱚᱱᱟ ᱛᱩᱞᱩᱡ ᱛᱮᱜᱮ ᱟᱵᱚ ᱛᱟᱲᱟᱢ ᱛᱮ ᱦᱩᱭ ᱟᱵᱚᱱᱟ ᱟᱨ ᱡᱩᱢᱤᱫ ᱦᱩᱭ ᱟᱵᱚᱱᱟ᱾ ᱮᱱᱮᱱᱟ ᱟᱵᱚᱣᱟᱜ ᱡᱟᱦᱟᱸ ᱢᱤᱥᱚᱱ 2025 ᱚᱞᱪᱤᱠᱤ ᱵᱟᱠᱷᱨᱟ ᱟᱨ ᱟᱵᱚᱣᱟᱜ ᱡᱟᱦᱟᱸ ᱥᱟᱨᱱᱟ ᱫᱷᱚᱨᱚᱢ ᱨᱮᱱᱟᱜ ᱢᱟᱱᱱᱚᱛᱟ ᱡᱟᱦᱟᱸ ᱵᱚᱱ ᱢᱮᱱᱮᱜᱼᱟ, ᱮᱴᱟᱜ ᱡᱟᱹᱛᱤ ᱫᱷᱚᱨᱚᱢ ᱛᱮ ᱟᱠᱚ ᱜᱚᱲ ᱠᱚ ᱧᱟᱢ ᱠᱮᱭᱟ, ᱥᱟᱨᱱᱟ ᱫᱷᱚᱨᱚᱢ ᱨᱮᱱᱟᱜ ᱜᱚᱲ ᱵᱟᱭ ᱧᱟᱢ ᱟᱠᱟᱱᱟ, ᱚᱱᱟ ᱞᱟᱹᱜᱤᱫ ᱟᱵᱚ ᱞᱟᱹᱲᱦᱟᱹᱭ ᱛᱮ ᱦᱩᱭ ᱟᱵᱚᱱᱟ᱾ ᱢᱮᱱᱠᱷᱟᱱ ᱱᱚᱣᱟ ᱯᱷᱳᱴᱳ ᱡᱟᱦᱟᱸ ᱯᱮ ᱧᱮᱞᱮᱜᱼᱟ, ᱱᱚᱣᱟ ᱯᱷᱳᱴᱳ ᱫᱚ ᱟᱹᱠᱤᱱᱟᱜ ᱯᱷᱮᱥᱵᱩᱠ ᱦᱮᱱᱰᱮᱞ ᱨᱮ ᱢᱮᱱᱟᱜ ᱟᱠᱟᱫᱼᱟ᱾ ᱢᱮᱱᱫᱚ ᱵᱤᱥᱠᱚᱨᱢᱟ ᱵᱚᱸᱜᱟ ᱨᱮ ᱱᱚᱣᱟ ᱠᱤᱱ ᱯᱳᱥᱴ ᱞᱮᱜᱼᱟ, ᱡᱟᱦᱟᱸ ᱨᱮᱫᱚ ᱵᱩᱞᱮᱴ ᱜᱟᱹᱰᱤ ᱨᱮᱠᱤᱱ ᱫᱩᱲᱩᱵ ᱟᱠᱟᱱᱟ, ᱚᱱᱟ ᱥᱟᱶᱛᱮ ᱵᱤᱡᱮᱰᱤ ᱨᱮᱱᱟᱝ ᱞᱳᱜᱳ ᱞᱟᱜᱟᱣ ᱟᱠᱟᱱ ᱜᱟᱹᱰᱤ ᱦᱚᱸ ᱚᱸᱰᱮ ᱢᱮᱱᱟᱜ ᱟᱠᱟᱫᱼᱟ᱾ ᱚᱱᱟ ᱡᱮᱛᱮ ᱵᱤᱥᱠᱚᱨᱢᱟ ᱵᱚᱸᱜᱟ ᱨᱮᱠᱚ ᱵᱚᱸᱜᱟ ᱟᱠᱟᱫᱼᱟ ᱟᱨ ᱟᱹᱠᱤᱱᱟᱜ ᱜᱟᱹᱰᱤ ᱠᱚᱦᱚᱸ ᱢᱮᱱᱟᱜ ᱟᱠᱟᱫ ᱜᱮᱭᱟ᱾ ᱢᱮᱱᱫᱚ ᱥᱴᱮᱡᱽ ᱨᱮᱢᱟ ᱵᱤᱱ ᱵᱷᱟᱥᱚᱬᱮᱫ ᱛᱟᱦᱮᱸᱫ, ᱵᱤᱥᱠᱚᱨᱢᱟ ᱵᱚᱸᱜᱟ ᱪᱮ ᱪᱷᱟᱹᱛᱤᱠ ᱵᱚᱸᱜᱟ ᱠᱚ ᱵᱟᱝ ᱵᱚ ᱵᱚᱸᱜᱟᱭᱟ, ᱢᱮᱱᱠᱷᱟᱱ ᱟᱹᱵᱤᱱ ᱱᱤᱡᱮ ᱵᱤᱱ ᱵᱚᱸᱜᱟ ᱟᱠᱟᱫᱼᱟ, ᱱᱚᱣᱟ ᱠᱩᱠᱞᱤ ᱦᱚᱸ ᱫᱚᱦᱚ ᱞᱮᱱᱟ᱾ ᱤᱱᱟᱹ ᱛᱟᱭᱚᱢ ᱱᱚᱣᱟ ᱫᱚᱠᱤᱱ ᱞᱟᱹᱭ ᱞᱮᱜᱼᱟ, ᱵᱟᱵᱽᱲᱮ ᱡᱩᱫᱤ ᱵᱚᱸᱜᱟᱭ ᱠᱷᱟᱱ ᱚᱱᱟ ᱫᱚ ᱵᱤᱥᱠᱚᱨᱢᱟ, ᱟᱨ ᱟᱵᱚ ᱜᱮ ᱡᱩᱫᱤ ᱵᱚ ᱵᱚᱸᱜᱟᱭᱟ ᱢᱮᱱᱠᱷᱟᱱ ᱚᱱᱟ ᱫᱚ ᱟᱵᱚᱣᱟᱜ ᱵᱚᱸᱜᱟ ᱛᱮ ᱪᱟᱞᱟᱜᱼᱟ᱾ ᱢᱮᱱᱫᱚ ᱵᱤᱥᱠᱚᱨᱢᱟ ᱵᱚᱸᱜᱟ ᱨᱮᱜᱮ ᱪᱮᱫᱟᱜ ᱟᱵᱚ ᱵᱚ ᱵᱚᱸᱜᱟᱭᱟ? ᱪᱮᱫ ᱟᱵᱚ ᱨᱤᱱ ᱱᱟᱭᱠᱮ ᱜᱮ ᱵᱤᱥᱠᱚᱨᱢᱟ ᱵᱚᱸᱜᱟᱭ ᱵᱚᱸᱜᱟ ᱞᱮᱠᱷᱟᱱ ᱱᱚᱣᱟ ᱫᱚ ᱵᱤᱥᱠᱚᱨᱢᱟ ᱵᱚᱸᱜᱟ ᱵᱟᱭ ᱦᱩᱭᱩᱜᱼᱟ? ᱱᱚᱣᱟ ᱢᱤᱫ ᱢᱟᱨᱟᱝ ᱠᱩᱠᱞᱤ ᱱᱩᱠᱤᱱᱟᱜ ᱜᱚᱢᱠᱮᱭᱟᱜ ᱠᱟᱛᱷᱟ ᱦᱤᱥᱟᱹᱵ ᱛᱮ ᱦᱤᱡᱩᱜ ᱠᱟᱱᱟ᱾ ᱟᱪᱪᱷᱟ ᱜᱚᱢᱠᱮ, ᱵᱤᱥᱥᱚᱠᱚᱨᱢᱟ ᱢᱟ ᱟᱹᱵᱤᱱ ᱚᱲᱟᱜ ᱨᱮᱵᱤᱱ ᱵᱚᱸᱜᱟ ᱟᱠᱟᱫ ᱜᱮᱭᱟ, ᱯᱳᱥᱴ ᱧᱮᱞᱚᱜ ᱠᱟᱱ ᱛᱟᱹᱵᱤᱱᱟ᱾ ᱵᱟᱝᱟ, ᱜᱟᱹᱰᱤ ᱛᱤᱱᱟᱹᱜ ᱢᱮᱱᱟᱜᱼᱟ? ᱴᱨᱟᱠᱴᱚᱨ ᱢᱤᱫᱴᱟᱝ, ᱵᱚᱞᱮᱨᱳ ᱢᱤᱫᱴᱟᱝ᱾ ᱵᱤᱥᱠᱚᱨᱢᱟ ᱫᱚ, ᱦᱚᱸ, ᱴᱷᱤᱠ ᱜᱮᱭᱟ, ᱚᱱᱟ ᱦᱚᱸ ᱞᱟᱹᱭ ᱮᱱᱟ᱾ ᱠᱤᱱᱛᱩ ᱵᱤᱥᱠᱚᱨᱢᱟ ᱵᱚᱸᱜᱟᱜ ᱠᱟᱱᱟ, ᱚᱱᱟ ᱫᱚ ᱟᱵᱚ ᱤᱭᱟᱹ ᱨᱮ, ᱟᱵᱚ ᱦᱚᱸ ᱡᱟᱦᱮᱨ ᱵᱚᱸᱜᱟ ᱟᱹᱪᱩᱨ ᱯᱷᱮᱨᱟᱣ ᱠᱟᱛᱮ ᱦᱩᱭᱩᱜ ᱠᱟᱱᱟ᱾ ᱵᱟᱵᱽᱲᱮ ᱡᱩᱫᱤ ᱵᱤᱱ ᱵᱚᱸᱜᱟ ᱦᱚᱪᱚᱭᱟ, ᱚᱱᱟ ᱫᱚ ᱵᱤᱥᱠᱚᱨᱢᱟ ᱪᱟᱞᱟᱜ᱾ ᱛᱚ ᱟᱹᱵᱤᱱ ᱨᱤᱱᱤᱡ ᱟᱹᱛᱩ ᱨᱮᱱ ᱦᱚᱲ ᱜᱮ ᱡᱩᱫᱤ ᱱᱟᱭᱠᱮ ᱵᱤᱱ ᱵᱚᱸᱜᱟᱭᱟ, ᱚᱱᱟ ᱫᱚ ᱵᱤᱥᱠᱚᱨᱢᱟ ᱛᱮᱫᱚ ᱵᱟᱭ ᱪᱟᱞᱟᱜ᱾ ᱛᱚ ᱟᱵᱚ ᱦᱚᱸ ᱡᱟᱹᱛᱤ ᱯᱟᱹᱨᱤᱥ ᱨᱮ, ᱟᱹᱫᱤᱵᱟᱹᱥᱤ ᱡᱟᱹᱛᱤ ᱥᱟᱶᱛᱟ ᱨᱮ ᱟᱹᱵᱤᱱᱟᱜ ᱚᱲᱟᱜ ᱨᱮ ᱡᱩᱫᱤ ᱵᱟᱵᱽᱲᱮ ᱵᱤᱱ ᱦᱚᱢᱚ ᱡᱚᱜᱽᱜᱚ ᱦᱚᱪᱚᱭᱟ, ᱚᱱᱟ ᱫᱚ ᱮᱴᱟᱜ ᱛᱮ ᱪᱟᱞᱟᱜᱼᱟ᱾ ᱠᱤᱱᱛᱩ ᱟᱹᱵᱤᱱᱤᱡ ᱟᱹᱛᱩ ᱨᱤᱱᱤᱡ ᱡᱟᱦᱟᱸᱭ ᱱᱟᱭᱠᱮ ᱵᱟᱵᱟ ᱢᱮᱱᱟᱭᱟ, ᱩᱱᱤ ᱜᱮ ᱵᱚᱸᱜᱟ ᱦᱚᱪᱚᱭᱮ ᱵᱤᱱ, ᱚᱱᱟ ᱫᱚ ᱵᱤᱥᱠᱚᱨᱢᱟ ᱫᱚ ᱵᱟᱭ ᱪᱟᱞᱟᱜᱼᱟ᱾ ᱵᱟᱝ, ᱟᱵᱚᱨᱮᱱ ᱢᱮᱱᱟᱜ ᱠᱚᱣᱟ ᱡᱟᱹᱛᱤ ᱯᱟᱹᱨᱤᱥ ᱨᱮ ᱡᱟᱦᱮᱨ ᱨᱮ ᱡᱟᱦᱟᱸ ᱞᱮᱠᱟ ᱟᱵᱚ ᱢᱮᱱᱟᱜ ᱠᱚᱣᱟ, ᱟᱵᱚ ᱡᱟᱦᱮᱨ ᱨᱮ ᱡᱟᱦᱟᱸ ᱞᱮᱠᱟ ᱟᱹᱨᱩ ᱯᱷᱮᱨᱟᱣ ᱠᱟᱛᱮ ᱠᱚ ᱧᱟᱢᱮᱜᱼᱟ, ᱚᱱᱠᱟ ᱜᱮ ᱟᱵᱚᱨᱮᱱ ᱦᱚᱸᱠᱚ ᱧᱟᱢᱟ᱾ ᱟᱪᱪᱷᱟ, ᱚᱱᱟ ᱫᱤᱱ ᱮᱴᱟᱜ ᱫᱤᱱ ᱨᱮ ᱵᱚᱸᱜᱟ ᱞᱮᱠᱷᱟᱱ ᱵᱟᱭ ᱜᱟᱱᱚᱜᱼᱟ? ᱟᱵᱚ ᱚᱱᱟ ᱜᱮᱞᱤᱧ ᱢᱮᱱᱮᱜᱼᱟ, ᱟᱵᱚ ᱛᱮᱦᱮᱧ, ᱦᱳᱭ, ᱚᱱᱟ ᱞᱟᱹᱜᱤᱫ ᱞᱤᱧ ᱢᱮᱱᱮᱜᱼᱟ, ᱛᱮᱦᱮᱧ ᱟᱥᱤᱠᱟ ᱵᱟᱵᱟ ᱡᱟᱦᱟᱸ ᱛᱤᱱᱟᱹᱜ ᱜᱮ ᱟᱵᱚ ᱢᱮᱱᱟᱜ ᱠᱚᱣᱟ, ᱯᱩᱨᱩᱫᱷᱩᱞ ᱠᱚ ᱢᱮᱱᱟᱜ ᱠᱚᱣᱟ, ᱩᱱᱠᱩ ᱠᱚ ᱴᱷᱟᱲ ᱜᱚᱴᱟ ᱟᱵᱚᱱᱟ, ᱴᱷᱟᱹᱣᱠᱟᱹ ᱜᱚᱴᱟ ᱟᱵᱚᱱᱟ ᱠᱚ᱾ ᱛᱮ ᱢᱟᱹᱡᱷᱤ ᱵᱟᱵᱟ, ᱱᱟᱭᱠᱮ ᱵᱟᱵᱟ ᱦᱚᱛᱮᱛᱮ ᱱᱚᱣᱟ ᱦᱤᱞᱳᱜ ᱫᱚ ᱟᱯᱮ ᱫᱚ ᱵᱟᱦᱟ ᱵᱚᱸᱜᱟ, ᱱᱚᱣᱟ ᱦᱤᱞᱳᱜ ᱫᱚ ᱟᱯᱮ ᱫᱚ ᱥᱚᱦᱨᱟᱭ, ᱱᱚᱣᱟ ᱦᱤᱞᱳᱜ ᱫᱚ ᱟᱵᱚ ᱫᱚ ᱱᱚᱣᱟ ᱠᱟᱹᱢᱤ ᱦᱚᱨᱟ, ᱟᱵᱚ ᱱᱚᱣᱟ ᱦᱤᱞᱳᱜ ᱫᱚ ᱱᱚᱣᱟ ᱡᱤᱱᱤᱥ᱾ ᱛᱮᱦᱮᱧ ᱦᱚᱸ ᱛᱚᱵᱚᱱ ᱧᱮᱞᱮᱫ ᱜᱮᱭᱟ, ᱟᱹᱰᱤ ᱜᱟᱱ ᱡᱟᱭᱜᱟ ᱨᱮ ᱟᱹᱰᱤ ᱯᱨᱚᱠᱟᱨ ᱪᱟᱹᱞᱩ ᱟᱠᱟᱱᱟ᱾ ᱟᱪᱪᱷᱟ, ᱡᱟᱦᱟᱸ ᱟᱹᱵᱤᱱ ᱵᱤᱱ ᱵᱚᱸᱜᱟ ᱠᱮᱜᱼᱟ, ᱢᱟᱱᱮ ᱵᱤᱥᱠᱚᱨᱢᱟ ᱵᱚᱸᱜᱟ ᱵᱤᱱ ᱵᱚᱸᱜᱟ ᱠᱮᱜᱼᱟ, ᱰᱤᱡᱮ ᱮᱱᱮᱡ ᱵᱷᱤᱰᱤᱭᱳ ᱦᱚᱸ ᱛᱚᱵᱤᱱ ᱧᱮᱞ ᱞᱮᱜᱼᱟ᱾ ᱟᱪᱪᱷᱟ, ᱱᱚᱣᱟ ᱤᱫᱤ ᱠᱟᱛᱮ ᱟᱜᱟᱢ ᱱᱚᱣᱟ ᱫᱚ ᱟᱹᱞᱤᱧᱟᱜ ᱵᱷᱩᱞ ᱠᱟᱱᱟ, ᱚᱱᱟ ᱫᱚᱞᱤᱧ ᱥᱤᱠᱟᱹᱨᱚᱜ ᱠᱟᱱᱟ, ᱵᱷᱩᱞ ᱠᱟᱱᱟ᱾ ᱪᱮᱫ ᱫᱚ ᱢᱤᱫᱴᱤᱡ ᱪᱮᱫ ᱪᱤᱠᱟᱹᱜ ᱠᱟᱱᱟ, ᱟᱞᱮ ᱵᱟᱨᱭᱟ ᱴᱷᱟᱶ ᱨᱮᱞᱮ ᱛᱟᱦᱮᱱ ᱠᱟᱱᱟ᱾ ᱢᱤᱫᱴᱤᱡ ᱦᱩᱭᱩᱜ ᱠᱟᱱᱟ ᱨᱟᱡᱽᱱᱤᱛᱤ ᱠᱷᱮᱛᱨᱚ, ᱢᱤᱫᱴᱤᱡ ᱦᱩᱭᱩᱜ ᱱᱚᱣᱟ ᱟᱵᱚᱣᱟᱜ ᱡᱟᱹᱛᱤ ᱥᱟᱶᱛᱟ ᱨᱮ᱾ ᱡᱩᱫᱤ ᱨᱟᱡᱽᱱᱤᱛᱤ ᱵᱷᱤᱛᱨᱤ ᱨᱮᱵᱤᱱ ᱛᱟᱦᱮᱸ ᱠᱟᱱᱟ, ᱮᱱᱠᱷᱟᱱ ᱟᱹᱵᱤᱱ ᱢᱤᱫᱴᱤᱡ ᱡᱟᱹᱛᱤ ᱥᱟᱶᱛᱟ ᱦᱚᱦᱚ ᱟᱠᱟᱫ ᱵᱤᱱᱟᱭ, ᱩᱱᱤᱭᱟᱜ ᱥᱟᱞᱟᱜ ᱡᱩᱫᱤ ᱵᱟᱹᱵᱤᱱ ᱢᱮᱥᱟᱜ ᱠᱟᱱᱟ, ᱚᱸᱰᱮ ᱢᱩᱥᱠᱤᱞᱚᱜ ᱠᱟᱱᱟ᱾ ᱠᱤᱱᱛᱩ ᱱᱤᱡᱮ ᱵᱚᱸᱜᱟ ᱞᱮᱠᱷᱟᱱ ᱚᱱᱟ ᱢᱟ ᱵᱟᱝ ᱴᱷᱤᱠ᱾ ᱵᱟᱝ, ᱱᱤᱡᱮ ᱫᱚ ᱵᱟᱭ ᱵᱚᱸᱜᱟᱜ ᱠᱟᱱᱟ, ᱟᱠᱚ ᱠᱚ ᱵᱚᱸᱜᱟᱭᱟ, ᱚᱸᱰᱮ ᱞᱮ ᱠᱷᱟᱹᱞᱤ ᱜᱚᱲᱚᱜ ᱠᱟᱱᱟ, ᱱᱤᱡᱮ ᱵᱟᱭ ᱵᱚᱸᱜᱟ ᱟᱠᱟᱱᱟ᱾ ᱢᱟ ᱜᱚᱢᱠᱮ, ᱦᱚᱞᱟ ᱢᱟᱦᱫᱮᱨ 17 ᱛᱟᱹᱨᱤᱠᱷ ᱨᱮ ᱯᱳᱥᱴ ᱛᱮᱵᱤᱱ ᱧᱮᱞᱚᱜ ᱠᱟᱱᱟ, ᱟᱹᱵᱤᱱᱟᱜ ᱚᱲᱟᱜ ᱠᱟᱱᱟ, ᱟᱹᱵᱤᱱ ᱵᱟᱭᱤᱠ ᱪᱚᱴ, ᱵᱩᱞᱮᱴ ᱪᱚᱴ ᱨᱮᱵᱤᱱ ᱫᱮᱡ ᱟᱠᱟᱱᱟ᱾ ᱦᱳᱭ, ᱵᱟᱝᱟ, ᱴᱷᱤᱠ ᱜᱮᱭᱟ, ᱚᱱᱟ ᱢᱟ ᱟᱹᱞᱤᱧ ᱵᱟᱵᱽᱱᱮ ᱢᱟ ᱵᱟᱹᱞᱤᱧ ᱵᱚᱸᱜᱟ ᱦᱚᱪᱚ ᱟᱠᱟᱫ ᱮᱭᱟ᱾ ᱵᱟᱝᱟ, ᱤᱱᱟᱹ ᱦᱤᱞᱳᱜ ᱫᱚ ᱪᱮᱫ ᱪᱤᱠᱟᱹ? ᱵᱤᱥᱥᱚᱠᱚᱨᱢᱟ ᱦᱤᱞᱳᱜ ᱫᱚ ᱵᱟᱝᱟ, ᱟᱵᱚ ᱚᱱᱟ ᱯᱩᱨᱟᱹ ᱴᱷᱟᱲ ᱜᱚᱴᱟ ᱫᱚᱨᱠᱟᱨ ᱠᱟᱱᱟ᱾ ᱟᱵᱚ ᱟᱥᱮᱠᱟ ᱟᱞᱮ ᱦᱚᱸᱞᱮ ᱱᱮᱦᱚᱨᱚᱜ ᱠᱟᱱᱟ, ᱚᱱᱟ ᱜᱮᱞᱤᱧ ᱢᱮᱱ ᱠᱮᱭᱟ᱾ ᱟᱵᱚᱣᱟᱜ ᱡᱟᱹᱛᱤ ᱥᱟᱶᱛᱟ ᱨᱮᱱᱟᱜ ᱟᱹᱨᱤᱪᱟᱹᱞᱤ, ᱟᱵᱚᱣᱟᱜ ᱞᱟᱠᱪᱟᱨ, ᱡᱟᱦᱟᱸ ᱛᱤᱱᱟᱹᱜ ᱜᱮ ᱡᱤᱱᱤᱥ, ᱟᱵᱚ ᱴᱷᱟᱹᱣᱠᱟᱹ, ᱟᱵᱚ ᱢᱟᱹᱡᱷᱤ ᱵᱟᱵᱟ, ᱱᱟᱭᱠᱮ ᱵᱟᱵᱟ ᱦᱚᱛᱮᱛᱮ ᱟᱵᱚ ᱠᱚ ᱞᱟᱹᱭ ᱥᱚᱫᱚᱨ ᱟᱵᱚᱱᱟ ᱡᱮ ᱱᱚᱣᱟ ᱠᱟᱹᱢᱤ ᱫᱚ ᱱᱚᱣᱟ ᱠᱟᱱᱟ ᱟᱵᱚᱣᱟᱜ, ᱟᱵᱚᱣᱟᱜ ᱫᱚ᱾ ᱟᱨᱦᱚᱸ ᱱᱟᱛᱮ ᱱᱩᱠᱤᱱ ᱜᱚᱢᱠᱮ ᱛᱟᱹᱠᱤᱱ ᱠᱷᱟᱹᱞᱤ ᱵᱤᱡᱮᱰᱤ ᱨᱮ ᱱᱮᱛᱟ ᱥᱩᱢᱩᱝ ᱮᱸᱜᱮᱞ ᱛᱮᱵᱚ ᱧᱮᱞ ᱠᱤᱱᱟ, ᱚᱱᱟ ᱵᱟᱭ ᱜᱟᱱᱚᱜᱼᱟ᱾ ᱢᱮᱱᱫᱚ ᱵᱷᱟᱨᱚᱛ ᱡᱟᱠᱟᱛ ᱥᱟᱨᱱᱟ ᱫᱷᱚᱨᱚᱢ ᱪᱮᱢᱮᱫ ᱟᱥᱲᱟ ᱨᱮᱦᱚᱸ ᱡᱮᱱᱟᱨᱟᱞ ᱥᱮᱠᱨᱮᱴᱟᱨᱤ ᱢᱮᱱᱟᱜ ᱟᱠᱟᱫ ᱠᱤᱱᱟ᱾ ᱢᱮᱱᱫᱚ ᱯᱩᱨᱟᱹ ᱚᱞ ᱤᱱᱰᱤᱭᱟ ᱨᱤᱱᱤᱡ ᱥᱮᱠᱨᱮᱴᱟᱨᱤ ᱠᱟᱱᱟ ᱠᱤᱱ᱾ ᱟᱹᱠᱤᱱᱟᱜ ᱜᱮ ᱡᱩᱫᱤ ᱱᱚᱝᱠᱟᱱ ᱵᱷᱤᱰᱤᱭᱳ ᱠᱚ ᱵᱷᱟᱭᱨᱟᱞᱚᱜᱼᱟ, ᱱᱚᱝᱠᱟᱱ ᱯᱳᱥᱴ ᱠᱚ ᱧᱮᱞᱚᱜᱼᱟ, ᱢᱮᱱᱫᱚ ᱵᱷᱟᱨᱚᱛ ᱡᱟᱠᱟᱛ ᱥᱟᱨᱱᱟ ᱫᱷᱚᱨᱚᱢ ᱪᱮᱢᱮᱫ ᱟᱥᱲᱟ ᱨᱤᱱ ᱢᱮᱢᱵᱚᱨ ᱠᱚ ᱪᱮᱫ ᱠᱚ ᱪᱮᱫᱚᱜᱼᱟ? ᱥᱟᱨᱱᱟ ᱫᱷᱚᱨᱚᱢ ᱪᱮᱢᱮᱫ ᱟᱥᱲᱟ ᱨᱮᱱᱟᱝ ᱵᱟᱭᱞᱚ ᱟᱵᱚ ᱴᱷᱮᱱ ᱢᱮᱱᱟᱜ ᱟᱠᱟᱫᱼᱟ ᱱᱤᱛ, ᱡᱟᱦᱟᱸ ᱫᱚ ᱥᱠᱨᱤᱱ ᱨᱮᱯᱮ ᱧᱮᱞ ᱫᱟᱲᱮᱭᱟᱜ ᱠᱟᱱᱟ᱾ ᱢᱮᱱᱫᱚ 7 ᱱᱚᱢᱵᱚᱨ ᱯᱮᱡᱽ ᱨᱮ ᱚᱞ ᱟᱠᱟᱱᱟ ᱫᱚ, ᱡᱟᱦᱟᱸᱭ ᱜᱮ ᱯᱚᱞᱤᱴᱤᱠᱥ ᱨᱮ ᱟᱠᱴᱤᱵᱷ ᱠᱟᱛᱮ ᱮ ᱛᱟᱦᱮᱱᱟ, ᱢᱮᱱᱠᱷᱟᱱ ᱩᱱᱤ ᱱᱚᱰᱮ ᱮᱠᱡᱤᱠᱤᱭᱩᱴᱤᱵᱷ ᱨᱮᱫᱚ ᱵᱟᱭ ᱛᱟᱦᱮᱸ ᱫᱟᱲᱮᱭᱟᱜᱼᱟ᱾ ᱢᱮᱱᱠᱷᱟᱱ ᱱᱚᱣᱟ ᱠᱩᱠᱞᱤ ᱱᱚᱰᱮ ᱨᱟᱠᱟᱵ ᱠᱟᱱᱟ ᱫᱚ, ᱱᱩᱭ ᱜᱚᱢᱠᱮ ᱢᱟ ᱵᱤᱡᱮᱰᱤ ᱨᱮᱱ ᱡᱩᱜᱽᱢᱚ ᱥᱚᱢᱯᱟᱫᱚᱠ ᱢᱮᱱᱟᱜ ᱟᱠᱟᱫᱮᱭᱟ, ᱢᱮᱱᱠᱷᱟᱱ ᱱᱚᱰᱮ ᱚᱠᱟ ᱞᱮᱠᱟᱨᱮ ᱵᱚᱥᱠᱚᱫ ᱠᱟᱛᱮᱫ ᱢᱮᱱᱟᱜ ᱟᱠᱟᱫᱮᱭᱟ ᱡᱮᱱᱟᱨᱟᱞ ᱥᱮᱠᱨᱮᱴᱟᱨᱤ ᱯᱚᱫᱽ ᱨᱮ? ᱱᱚᱣᱟ ᱠᱩᱠᱞᱤ ᱛᱮᱦᱮᱧ ᱥᱟᱨᱱᱟ ᱫᱷᱚᱨᱚᱢ ᱪᱮᱢᱮᱫ ᱟᱥᱲᱟ ᱨᱤᱱ ᱟᱭᱢᱟ ᱜᱟᱱ ᱜᱚᱢᱠᱮ ᱠᱚ ᱴᱷᱮᱱ ᱱᱚᱣᱟ ᱠᱩᱠᱞᱤ ᱨᱟᱠᱟᱵ ᱠᱟᱱᱟ᱾ ᱪᱮᱫ ᱵᱟᱝ ᱠᱚ ᱵᱟᱲᱟᱭ ᱟᱠᱟᱫᱼᱟ ᱵᱤᱡᱮᱰᱤ ᱨᱮ ᱡᱩᱜᱽᱢᱚ ᱥᱚᱢᱯᱟᱫᱚᱠ ᱢᱮᱱᱟᱜ ᱟᱠᱟᱫᱮᱭᱟ? ᱪᱮ ᱵᱟᱝ ᱠᱚ ᱧᱮᱞ ᱟᱠᱟᱫᱼᱟ ᱱᱚᱣᱟ ᱰᱤᱡᱮ ᱰᱟᱱᱥ ᱵᱷᱤᱰᱤᱭᱳ? ᱪᱮ ᱵᱟᱝ ᱠᱚ ᱧᱮᱞ ᱟᱠᱟᱫᱼᱟ ᱱᱚᱣᱟ ᱵᱤᱥᱠᱚᱨᱢᱟ ᱵᱚᱸᱜᱟ ᱨᱮᱱᱟᱝ ᱯᱷᱳᱴᱳ? ᱮᱱᱛᱮ ᱨᱮᱦᱚᱸ ᱚᱠᱟ ᱞᱮᱠᱟᱨᱮ ᱚᱸᱰᱮ ᱵᱚᱥᱠᱚᱫ ᱠᱟᱛᱮᱫ ᱢᱮᱱᱟᱜ ᱟᱠᱟᱫᱮᱭᱟ, ᱪᱮ ᱵᱟᱲᱟᱭ ᱠᱟᱛᱮᱫ ᱜᱮᱠᱚ ᱫᱚᱦᱚ ᱟᱠᱟᱫᱮᱭᱟ, ᱱᱚᱣᱟ ᱢᱤᱫ ᱢᱟᱨᱟᱝ ᱠᱩᱠᱞᱤ ᱨᱟᱠᱟᱵ ᱠᱟᱱᱟ᱾ ᱪᱮ ᱱᱚᱣᱟ ᱜᱮ ᱥᱟᱨᱱᱟ ᱫᱷᱚᱨᱚᱢ ᱪᱮᱢᱮᱫ ᱟᱥᱲᱟ ᱫᱚᱭ ᱪᱮᱫᱮᱫ ᱠᱚᱣᱟ? ᱱᱚᱣᱟ ᱦᱚᱸ ᱢᱟᱨᱟᱝ ᱠᱩᱠᱞᱤ ᱨᱟᱠᱟᱵ ᱠᱟᱱᱟ᱾ ᱱᱚᱣᱟ ᱤᱫᱤ ᱠᱟᱛᱮᱫ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱠᱟᱛᱮᱫ ᱡᱟᱹᱨᱩᱲ ᱮᱢᱚᱜ ᱯᱮ᱾ ᱟᱨ ᱱᱤᱛᱚᱝ ᱵᱷᱳᱨ ᱚᱠᱚᱭ ᱠᱚ ᱪᱮᱱᱮᱞ ᱵᱟᱝ ᱯᱮ ᱥᱟᱵᱥᱠᱨᱟᱭᱤᱵ ᱟᱠᱟᱫ, ᱞᱚᱜᱚᱱ ᱛᱮ ᱞᱚᱜᱚᱱ ᱥᱟᱵᱥᱠᱨᱟᱭᱤᱵ ᱠᱟᱛᱮᱫ ᱵᱮᱞ ᱟᱭᱠᱚᱱ ᱫᱟᱵᱟᱣ ᱠᱟᱛᱮᱫ ᱫᱚᱦᱚ ᱠᱟᱜ ᱯᱮ᱾ ᱟᱨᱦᱚᱸ ᱱᱚᱝᱠᱟᱱ ᱵᱷᱤᱰᱤᱭᱳ ᱟᱭᱢᱟ ᱜᱟᱱ ᱦᱤᱡᱩᱜᱼᱟ, ᱡᱟᱦᱟᱸ ᱨᱮᱫᱚ ᱱᱮᱛᱟ ᱢᱚᱱᱛᱨᱤ ᱠᱚ ᱯᱚᱨᱫᱟᱯᱷᱟᱥ ᱠᱚᱣᱟ᱾